ᱫᱚ ᱟᱞᱚᱯᱮ ᱟᱸᱫᱤᱡᱚᱜᱼᱟ᱾ ᱩᱱᱠᱩ ᱫᱚ ᱟᱠᱚ ᱵᱮᱠᱛᱤᱜᱚᱛᱚ ᱥᱟᱨᱛᱷᱚ ᱢᱮᱱᱟᱜᱼᱟ, ᱟᱞᱮ ᱫᱚ ᱠᱤᱱᱛᱩ ᱵᱮᱠᱛᱤᱜᱚᱛᱚ ᱥᱟᱨᱛᱷᱚ ᱫᱚ ᱵᱟᱝ᱾ ᱟᱞᱮ ᱛᱤᱱᱟᱹᱜ ᱞᱮ ᱥᱮᱱᱚᱜ ᱠᱟᱱᱟ, ᱵᱮᱥᱤᱨ ᱵᱷᱟᱜᱽ ᱜᱮ ᱟᱞᱮ ᱯᱚᱠᱮᱴ ᱨᱮᱱᱟᱜ ᱴᱟᱠᱟ ᱠᱷᱚᱨᱪᱟ ᱠᱟᱛᱮ, ᱱᱤᱡᱮᱨᱟᱜ ᱥᱚᱝᱥᱟᱨ ᱨᱮᱱᱟᱜ ᱠᱷᱚᱨᱚᱪ ᱢᱚᱱᱮ ᱠᱟᱛᱮ ᱟᱞᱮ ᱫᱚᱞᱮ ᱪᱟᱞᱟᱜ ᱠᱟᱱᱟ᱾ ᱠᱤᱱᱛᱩ ᱱᱚᱜᱼᱚᱭ ᱱᱩᱱ ᱫᱷᱟᱣ ᱫᱤᱞᱞᱤ ᱦᱤᱞᱞᱤ ᱞᱮ ᱪᱟᱞᱟᱣ ᱦᱤᱡᱩᱜ ᱠᱟᱱᱟ, ᱠᱟᱹᱡ ᱞᱮ ᱪᱟᱸᱫᱟ ᱵᱷᱮᱫᱟᱭᱮᱫᱟ, ᱡᱩᱫᱤ ᱠᱚ ᱮᱢᱟ ᱞᱮᱠᱷᱟᱱ ᱵᱷᱟᱜᱮ, ᱵᱟᱝᱠᱷᱟᱱ ᱪᱚᱞᱚ ᱱᱤᱡᱮᱨᱟᱜ ᱛᱮᱜᱮ᱾ ᱪᱮᱫᱟᱜ? ᱠᱟᱨᱚᱱ ᱤᱧ ᱟᱯᱱᱟᱨ ᱛᱮ ᱟᱯᱱᱟᱨ ᱨᱮᱱ ᱡᱟᱹᱛ ᱵᱷᱟᱹᱭ ᱡᱩᱫᱤ ᱵᱟᱢ ᱵᱟᱧᱪᱟᱣ ᱦᱚᱴᱚ ᱠᱟᱭᱟ, ᱚᱠᱚᱭ ᱵᱟᱧᱪᱟᱣ ᱠᱚ ᱛᱟᱢᱟᱭ? ᱤᱧ ᱛᱚ ᱱᱚᱣᱟᱧ ᱵᱩᱡᱷᱟᱹᱣ ᱞᱮᱫ ᱜᱮᱭᱟ, ᱮᱰᱩᱠᱮᱥᱚᱱ ᱯᱚᱞᱤᱥᱤ ᱪᱤᱞᱤ ᱦᱚᱸ ᱵᱟᱠᱚ ᱚᱞ ᱟᱠᱟᱫ ᱛᱟᱵᱚᱱᱟ᱾ ᱤᱧ 97 ᱥᱟᱞ ᱨᱤᱧ ᱚᱞ ᱟᱠᱟᱫᱟ᱾ ᱚᱱᱟ ᱫᱚ ᱟᱹᱰᱤ ᱦᱚᱲ ᱠᱚ ᱞᱟᱹᱭᱟ, ᱥᱩᱵᱳᱫᱷ ᱦᱟᱸᱥᱫᱟ ᱠᱷᱟᱹᱞᱤ ᱯᱷᱩᱴᱟᱹ ᱞᱟᱹᱭᱟᱭ, ᱟᱫᱚ ᱟᱭᱟᱜ ᱠᱟᱛᱷᱟ ᱜᱮ ᱞᱟᱹᱭᱟᱭ᱾ ᱟᱨᱮ ᱵᱟᱵᱟ, ᱤᱧ ᱜᱤᱧ ᱠᱟᱹᱢᱤᱭᱮᱫᱟ, ᱟᱫᱚ ᱚᱠᱚᱭᱟᱜ ᱠᱟᱛᱷᱟ ᱫᱚᱧ ᱞᱟᱹᱭᱟ? ᱤᱧ ᱮᱰᱩᱠᱮᱥᱚᱱ ᱯᱚᱞᱤᱥᱤᱧ ᱚᱞ ᱟᱠᱟᱫᱟ, ᱤᱧ ᱜᱚᱵᱷᱢᱮᱱᱴ ᱟᱜ ᱠᱚᱢᱤᱴᱤ ᱠᱚᱨᱮ ᱠᱚ ᱦᱟᱛᱟᱣ ᱟᱠᱟᱫᱤᱧᱟ᱾ ᱪᱮᱫ ᱞᱮᱠᱟ ᱠᱟᱛᱮ ᱥᱤᱠᱷᱱᱟᱹᱛ ᱥᱟᱱᱛᱟᱲᱤ 1 ᱠᱷᱚᱱ ᱵᱤᱥᱥᱚᱵᱤᱫᱽᱫᱟᱞᱚᱭ ᱪᱟᱹᱞᱩᱜᱼᱟ, ᱤᱧ ᱱᱤᱡᱮ ᱚᱞ ᱠᱟᱛᱮ ᱜᱚᱵᱷᱢᱮᱱᱴ ᱡᱟᱦᱟᱸᱧ ᱮᱢ ᱟᱠᱟᱫᱮᱭᱟ, ᱜᱚᱵᱷᱢᱮᱱᱴ ᱤᱧ ᱥᱟᱶ ᱮ ᱠᱩᱞᱤ ᱟᱠᱟᱫᱤᱧᱟ, ᱱᱚᱣᱟ ᱜᱚᱵᱷᱢᱮᱱᱴ ᱮ ᱵᱟᱛᱟᱣ ᱟᱠᱟᱫᱟ᱾ WBCS ᱯᱚᱨᱤᱠᱠᱷᱟ ᱨᱮ ᱪᱮᱫ ᱥᱤᱞᱮᱵᱟᱥ ᱦᱩᱭᱩᱜᱼᱟ, ᱥᱩᱵᱳᱫᱷ ᱦᱟᱸᱥᱫᱟ ᱠᱚ ᱦᱚᱦᱚ ᱟᱫᱮᱭᱟ᱾ ᱤᱧ ᱚᱱᱟᱧ ᱡᱩᱛ ᱠᱮᱫᱟ, ᱛᱮᱦᱮᱧ ᱚᱱᱠᱟ ᱞᱮᱠᱟ ᱯᱚᱨᱤᱠᱠᱷᱟ ᱦᱩᱭᱩᱜ ᱠᱟᱱᱟ, ᱚᱱᱟ ᱠᱤ ᱯᱷᱩᱴᱟᱹᱱᱤ? ᱵᱚᱨᱫᱷᱚᱢᱟᱱ ᱵᱤᱥᱥᱚᱵᱤᱫᱽᱫᱟᱞᱚᱭ ᱨᱮ ᱥᱤᱞᱮᱵᱟᱥ ᱪᱮᱫ ᱦᱩᱭᱩᱜᱼᱟ, 2005 ᱠᱷᱚᱱ ᱠᱚ ᱦᱚᱦᱚ ᱟᱫᱤᱧᱟ, 2019 ᱞᱟᱹᱜᱤᱫ ᱤᱧ ᱚᱱᱟᱧ ᱛᱮᱭᱟᱨ ᱠᱮᱫᱟ᱾ ᱤᱧ ᱛᱮᱦᱮᱧ ᱠᱳᱞᱠᱟᱛᱟ ᱵᱤᱥᱥᱚᱵᱤᱫᱽᱫᱟᱞᱚᱭ ᱨᱤᱧ ᱯᱟᱲᱦᱟᱣᱮᱫ ᱠᱚᱣᱟ, ᱯᱨᱚᱯᱷᱮᱥᱚᱨ ᱞᱮᱠᱟᱛᱮ ᱠᱚ ᱦᱟᱛᱟᱣ ᱠᱤᱫᱤᱧᱟ, ᱚᱱᱟ ᱫᱚ ᱤᱧᱟᱹᱜ ᱫᱚ ᱫᱳᱥ ᱪᱮᱫ ᱠᱟᱱᱟ? ᱤᱧ ᱯᱟᱲᱦᱟᱣᱮᱫ ᱠᱚᱣᱟᱧ, ᱨᱚᱵᱤᱱᱫᱨᱚ ᱵᱷᱟᱨᱚᱛᱤᱧ ᱯᱟᱲᱦᱟᱣᱮᱫ ᱠᱚᱣᱟ᱾ ᱱᱚᱣᱟ ᱠᱟᱛᱷᱟ ᱠᱚᱧ ᱞᱟᱹᱭ ᱞᱮᱠᱷᱟᱱ ᱡᱟᱦᱟᱸᱭ ᱡᱩᱫᱤ ᱢᱚᱱᱮᱭᱟ ᱯᱷᱩᱴᱟᱹᱱᱤᱭᱮᱫᱟᱭ, ᱵᱚᱭᱦᱟ ᱟᱢ ᱴᱷᱮᱱ ᱫᱚᱧ ᱯᱷᱩᱴᱟᱹᱱᱤᱭᱮᱫᱟ, ᱚᱱᱟ ᱫᱚ ᱯᱷᱩᱴᱟᱹᱱᱤ ᱞᱮᱠᱟ ᱟᱢ ᱢᱚᱱᱮ ᱠᱟᱜ ᱢᱮ᱾ ᱟᱨ ᱤᱧ ᱫᱚ ᱱᱚᱝᱠᱟᱱ ᱦᱚᱲ ᱴᱷᱮᱱᱤᱧ ᱞᱟᱹᱞᱟᱹᱭ ᱠᱟᱱᱟ, ᱱᱚᱣᱟ ᱫᱚ ᱟᱛᱢᱚᱵᱤᱥᱥᱟᱥ᱾ ᱤᱧ ᱞᱮᱠᱟᱱ ᱢᱤᱫᱴᱟᱝ ᱨᱮᱸᱜᱮᱡ ᱜᱤᱫᱽᱨᱟᱹ, ᱤᱧ ᱯᱮᱱᱴ ᱵᱟᱝ ᱛᱟᱦᱮᱸ ᱠᱟᱱ ᱛᱤᱧᱟᱹ ᱥᱠᱩᱞ ᱪᱟᱞᱟᱜ ᱥᱚᱢᱚᱭ, ᱢᱤᱫ ᱫᱷᱟᱣ ᱜᱤᱧ ᱦᱚᱨᱚᱜ ᱛᱤᱧ ᱛᱟᱦᱮᱸᱫ ᱦᱟᱭ ᱥᱠᱩᱞ ᱪᱟᱞᱟᱜ ᱥᱚᱢᱚᱭ ᱦᱚᱸ, ᱨᱩᱣᱟᱹᱲ ᱦᱮᱡ ᱠᱟᱛᱮ ᱜᱟᱢᱪᱷᱟᱧ ᱦᱚᱨᱚᱜ ᱛᱟᱦᱮᱸᱫ᱾ ᱪᱮᱫᱟᱜ ᱥᱮ ᱚᱱᱟ ᱚᱲᱮᱡ ᱞᱮᱱ ᱛᱤᱧ ᱠᱷᱟᱱ ᱪᱤᱠᱟᱹᱛᱤᱧ ᱪᱟᱞᱟᱜᱼᱟ ᱥᱠᱩᱞ? ᱵᱚᱥᱛᱟ, ᱚᱱᱟ ᱵᱚᱜᱚᱞ ᱫᱟᱵᱟ ᱠᱟᱛᱮ ᱥᱠᱩᱞᱤᱧ ᱥᱮᱱ ᱟᱠᱟᱱᱟ, ᱵᱮᱧᱪ ᱨᱮ ᱫᱩᱲᱩᱵ ᱵᱟᱹᱧ ᱧᱟᱢ ᱠᱟᱣᱱᱟ᱾ ᱛᱚ ᱚᱸᱰᱮ ᱠᱷᱚᱱ ᱛᱮ ᱤᱧ ᱵᱟᱵᱟᱭ ᱢᱮᱛᱟᱫᱤᱧ ᱛᱟᱦᱮᱸᱫ, ᱡᱩᱫᱤ ᱚᱞᱚᱜ ᱫᱚᱢᱮᱢ ᱥᱮᱬᱟᱭᱟ, ᱟᱹᱰᱤ ᱥᱟᱺᱜᱤᱧ ᱮᱢ ᱥᱮᱱ ᱫᱟᱲᱮᱭᱟᱜᱼᱟ᱾ ᱤᱧ ᱵᱟᱵᱟᱣᱟᱜ ᱠᱟᱛᱷᱟ ᱟᱸᱡᱚᱢ ᱞᱟᱹᱜᱤᱫ ᱛᱮ ᱞᱟᱹᱭᱫᱟ, ᱵᱟᱡᱟᱨ ᱨᱮᱦᱚᱸᱢ ᱯᱟᱲᱦᱟᱜᱼᱟ, ᱡᱩᱫᱤ ᱮᱢ ᱫᱚᱢ ᱯᱟᱲᱦᱟᱜᱼᱟ᱾ ᱚᱸᱰᱮ ᱢᱮᱫᱽᱱᱤᱯᱩᱨ ᱩᱱᱤᱭᱟᱜ ᱦᱳᱥᱴᱮᱞ ᱨᱮᱠᱚ ᱤᱫᱤ ᱞᱤᱫᱤᱧᱟ, ᱚᱸᱰᱮ ᱮᱰᱢᱤᱥᱚᱱ ᱴᱮᱥᱴ ᱤᱧ ᱯᱟᱥ ᱞᱮᱫᱟ᱾ ᱩᱱᱤ ᱢᱮᱛᱟᱹᱧ ᱠᱟᱱᱟ, ᱵᱟᱵᱟ, ᱛᱮᱦᱮᱧ ᱱᱚᱰᱮ ᱠᱚ ᱢᱮᱫᱽᱱᱤᱯᱩᱨ ᱨᱮ ᱦᱮᱡ ᱠᱟᱱᱟ, ᱫᱚᱢᱮᱢ ᱯᱟᱥ ᱞᱮᱠᱷᱟᱱ ᱠᱳᱞᱠᱟᱛᱟᱢ ᱥᱮᱱᱚᱜᱼᱟ᱾ ᱤᱧ ᱵᱟᱵᱟ ᱟᱹᱰᱤ ᱥᱟᱹᱨᱤ ᱠᱟᱛᱷᱟ ᱞᱟᱹᱭ ᱠᱟᱣᱫᱤᱧᱟ᱾ ᱥᱟᱹᱨᱤ ᱜᱮ ᱚᱸᱰᱮᱧ ᱯᱟᱥ ᱠᱮᱫᱟ, ᱠᱳᱞᱠᱟᱛᱟᱧ ᱦᱮᱡ ᱮᱱᱟ᱾ ᱠᱳᱞᱠᱟᱛᱟ ᱨᱮ ᱡᱚᱠᱷᱚᱱ ᱟᱨᱦᱚᱸ ᱵᱷᱟᱜᱮ ᱧᱚᱜ ᱤᱧ ᱤᱭᱟᱹ ᱠᱮᱫᱟ, ᱵᱮᱴᱟ, ᱟᱢ ᱫᱚ ᱚᱦᱚᱯᱮ ᱟᱴᱚᱠ ᱠᱮᱢᱟ, ᱟᱢ ᱫᱚ ᱟᱨᱦᱚᱸ ᱪᱮᱛᱟᱱ ᱥᱮᱫ ᱮᱢ ᱨᱟᱠᱟᱵ, ᱤᱝᱨᱮᱡᱤ ᱠᱚᱛᱮ ᱨᱚᱲᱮᱢ ᱥᱮᱬᱟᱭᱟ᱾ ᱤᱧ ᱵᱟᱵᱟ ᱡᱷᱚᱛᱚ ᱠᱟᱛᱷᱟ ᱥᱟᱹᱨᱤᱜ ᱠᱟᱱᱟ, ᱥᱟᱹᱨᱤ ᱜᱮᱛᱚᱧ ᱥᱮᱬᱟ ᱠᱮᱫᱟ᱾ ᱛᱮᱦᱮᱧ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ 2003 ᱥᱟᱞ ᱤᱝᱨᱮᱡᱤ ᱛᱮ ᱡᱚᱠᱷᱚᱱᱤᱧ ᱨᱚᱲ ᱮᱫᱟ, ᱯᱨᱚᱛᱷᱚᱢ ᱤᱧ ᱟᱭᱳ ᱤᱧ ᱵᱟᱵᱟᱣᱟᱜ ᱠᱟᱛᱷᱟᱧ ᱟᱸᱡᱚᱢ ᱧᱟᱢ ᱞᱮᱫᱟ ᱡᱮ ᱦᱮᱸ, ᱱᱩᱠᱤᱱ ᱠᱤᱱ ᱞᱟᱹᱭ ᱞᱮᱫᱟ, ᱮᱰᱩᱠᱮᱥᱚᱱ ᱫᱚ ᱥᱚᱵ ᱥᱚᱢᱚᱭ ᱟᱢ ᱫᱚ ᱛᱤᱱᱟᱹᱜ ᱴᱟᱠᱟ ᱢᱮᱱᱟᱜ ᱛᱟᱢᱟ ᱚᱱᱟ ᱫᱚ ᱵᱟᱭ ᱵᱤᱪᱟᱹᱨᱟ, ᱟᱢ ᱫᱚ ᱛᱤᱱᱟᱹᱜ ᱢᱟᱨᱟᱝ ᱦᱚᱲ ᱚᱱᱟᱭ ᱢᱟᱯ ᱢᱮᱭᱟ᱾ ᱤᱧ ᱵᱟ ᱯᱟᱹᱦᱤᱞ ᱠᱷᱚᱱᱮ ᱞᱟᱹᱭ ᱛᱟᱦᱮᱸᱫ, ᱱᱨᱤᱯᱚᱛᱤ ᱯᱩᱡᱽᱡᱚᱛᱮ ᱫᱮᱥᱮ, ᱵᱤᱫᱽᱫᱟᱱ ᱯᱩᱡᱽᱡᱚᱛᱮ ᱥᱚᱨᱵᱚᱛᱨᱚ᱾ ᱨᱟᱡᱟ ᱫᱚ ᱟᱭᱟᱜ ᱫᱤᱥᱚᱢ ᱨᱮᱜᱮ ᱠᱚ ᱢᱟᱹᱱᱟᱭᱟ, ᱢᱮᱱᱠᱷᱟᱱ ᱯᱚᱱᱰᱤᱛ ᱦᱚᱲ ᱫᱚ ᱜᱚᱴᱟ ᱫᱷᱟᱹᱨᱛᱤ ᱨᱮᱱ ᱦᱚᱲ ᱠᱚ ᱢᱟᱹᱱᱟᱭᱟ᱾ ᱛᱮᱦᱮᱧ ᱚᱱᱟ ᱢᱟᱹᱱ ᱚᱱᱛᱚᱛᱚ ᱤᱧ ᱢᱟᱫᱽᱫᱷᱚᱢ ᱛᱮ ᱟᱵᱚ ᱥᱟᱱᱛᱟᱲ ᱠᱚ ᱮᱢᱟ ᱠᱚ ᱠᱟᱱᱟ᱾ ᱵᱷᱟᱨᱚᱛ ᱨᱮᱱ ᱥᱚᱨᱠᱟᱨ ᱠᱚ ᱱᱚᱣᱟ ᱠᱚ ᱞᱟᱹᱭ ᱠᱟᱫᱟ᱾ ᱡᱚᱠᱷᱚᱱ ᱵᱷᱟᱨᱚᱛ ᱨᱮᱱ ᱨᱟᱥᱴᱨᱚᱯᱚᱛᱤ ᱱᱤᱛᱚᱜ ᱟᱵᱚ ᱞᱟᱭᱤᱱ ᱠᱟᱛᱮ ᱡᱩᱫᱤ ᱚᱱᱟ ᱡᱮᱱᱟᱨᱮᱞ ᱥᱨᱮᱱᱤ ᱛᱮᱵᱚᱱ ᱪᱟᱞᱟᱜᱼᱟ, ᱚᱱᱮ ᱵᱟᱵᱩᱞᱟᱞ ᱵᱟᱵᱩᱭ ᱞᱟᱹᱭ ᱠᱮᱫ ᱞᱮᱠᱟ ᱢᱟᱛᱨᱚ 740 ᱴᱟᱠᱟ ᱛᱮᱜᱮ ᱦᱤᱡᱩᱜ ᱥᱮᱱᱚᱜ ᱜᱟᱱᱚᱜ ᱛᱟᱵᱚᱱᱟ᱾ ᱟᱨ ᱠᱷᱟᱹᱡᱟᱹᱲᱤ ᱜᱷᱟᱴ ᱠᱟᱛᱮ ᱡᱩᱫᱤ ᱵᱚᱱ ᱪᱟᱞᱟᱜᱼᱟ, ᱡᱟᱦᱟᱸᱭ ᱦᱚᱲ ᱢᱤᱫ ᱥᱤᱧ ᱢᱤᱫ ᱧᱤᱫᱟᱹ, ᱵᱟᱨ ᱥᱤᱧ ᱵᱟᱨ ᱧᱤᱫᱟᱹ ᱦᱟᱴ ᱯᱟᱛᱟ ᱯᱚᱨᱚᱵᱽ ᱠᱚᱨᱮ ᱵᱚᱱ ᱠᱟᱴᱟᱣ ᱫᱟᱲᱮᱭᱟᱜᱼᱟ, ᱩᱱᱠᱩ ᱴᱷᱮᱱ ᱨᱮᱞ ᱜᱟᱹᱰᱤ ᱛᱮ ᱫᱤᱞᱞᱤ ᱪᱟᱞᱟᱜ ᱫᱚ ᱪᱮᱫ ᱦᱚᱸ ᱵᱟᱝ ᱠᱟᱱᱟ᱾ ᱠᱷᱟᱹᱞᱤ ᱢᱤᱫᱴᱟᱝ ᱢᱚᱱᱮ ᱨᱮᱱᱟᱜ ᱡᱳᱨ ᱛᱟᱦᱮᱸ ᱫᱚᱨᱠᱟᱨᱚᱜ ᱠᱟᱱᱟ, ᱠᱚᱱᱯᱷᱤᱰᱮᱱᱥ, ᱮᱵᱚᱝ ᱟᱵᱚ ᱫᱚ ᱡᱤᱛᱠᱟᱹᱨ ᱠᱟᱛᱮ ᱵᱚᱱ ᱦᱤᱡᱩᱜᱼᱟ᱾ ᱥᱟᱱᱛᱟᱲ ᱱᱤᱛ ᱦᱟᱹᱵᱤᱡ ᱡᱟᱦᱟᱸ ᱜᱮ ᱞᱟᱹᱲᱦᱟᱹᱭ ᱨᱮᱵᱚᱱ ᱟᱬᱜᱚ ᱟᱠᱟᱱᱟ, ᱟᱵᱚ ᱵᱚᱱ ᱡᱤᱛᱠᱟᱹᱨ ᱟᱠᱟᱱᱟ᱾ ᱤᱧ ᱛᱚ ᱱᱤᱡᱮ ᱡᱟᱦᱟᱸᱧ ᱧᱮᱞ ᱮᱫᱟ, ᱱᱚᱰᱮ ᱚᱞᱪᱤᱠᱤ ᱨᱮᱱᱟᱜ ᱥᱤᱠᱨᱤᱛᱤ ᱤᱧ ᱧᱮᱞ ᱟᱠᱟᱫᱟ, ᱟᱠᱟᱥᱵᱟᱱᱤ ᱠᱷᱚᱱ ᱥᱟᱱᱛᱟᱲᱤ ᱟᱠᱷᱲᱟ ᱩᱪᱷᱟᱹᱱ ᱨᱮᱱᱟᱜ ᱥᱤᱠᱨᱤᱛᱤ, ᱚᱱᱟ ᱦᱚᱸᱧ ᱟᱸᱡᱚᱢ ᱟᱠᱟᱫᱟ, ᱧᱮᱞ ᱟᱠᱟᱫᱟᱹᱧ᱾ ᱟᱨ ᱱᱤᱡᱮ ᱤᱧ ᱞᱟᱹᱲᱦᱟᱹᱭ ᱨᱮ ᱟᱬᱜᱚ ᱠᱟᱛᱮᱧ ᱧᱮᱞ ᱠᱮᱫᱟ, 1997 ᱥᱟᱞ ᱨᱮ ᱫᱩᱨᱚᱫᱚᱨᱥᱚᱱ ᱨᱮ ᱥᱟᱱᱛᱟᱲᱤ ᱟᱠᱷᱲᱟ ᱮᱦᱚᱵ ᱦᱚᱪᱚ ᱦᱩᱭᱱᱟ, ᱞᱟᱹᱲᱦᱟᱹᱭ ᱨᱮ ᱤᱧ ᱦᱚᱸᱧ ᱛᱟᱦᱮᱸ ᱠᱟᱱ ᱜᱮ ᱛᱟᱵᱚᱱᱟ᱾ ᱮᱵᱚᱝ 22 ᱰᱤᱥᱮᱢᱵᱚᱨ 2003 ᱥᱟᱞ ᱨᱮᱢᱟ ᱤᱧ ᱱᱤᱡᱮ ᱜᱮ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ ᱱᱚᱝᱠᱟ ᱥᱟᱢᱟᱝ ᱫᱟᱯᱨᱟᱢ ᱤᱧ ᱨᱚᱯᱚᱲ ᱠᱟᱱ ᱛᱟᱦᱮᱸᱫ᱾ ᱱᱚᱣᱟ ᱦᱚᱸᱧ ᱢᱮᱛᱟᱫᱮ ᱛᱟᱦᱮᱸᱫ ᱡᱮ ᱟᱢᱟᱜ ᱟᱭᱳ ᱟᱲᱟᱝ ᱠᱷᱚᱱ ᱤᱧᱟᱹᱜ ᱟᱭᱳ ᱟᱲᱟᱝ ᱫᱚ ᱢᱟᱨᱮ ᱜᱮᱭᱟ᱾ ᱯᱨᱚᱫᱷᱟᱱ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱰᱚᱵᱚᱜ ᱠᱟᱛᱮ ᱚᱱᱟᱭ ᱥᱤᱠᱟᱹᱨ ᱞᱮᱫᱼᱟ᱾ ᱛᱚ ᱱᱚᱜᱼᱚ ᱱᱚᱣᱟ ᱜᱮ ᱠᱟᱱᱟ ᱞᱟᱹᱲᱦᱟᱹᱭ᱾ ᱤᱧ ᱢᱮᱛᱟᱫᱤᱧ, "Sir, don't take it otherwise. All the Aryan group of linguistic people, they are invaders. They came from outside of India. But we the Santals are the son of the soil. We are actual Indians. But our language, our mother tongue has not been included in the eighth schedule of the constitution. Why this discrimination? Can you tell me? It is 56 years of independence." ᱩᱱᱤ ᱦᱟᱲᱟᱢᱮ ᱱᱚᱝᱠᱟ ᱠᱟᱱᱟ, "सच ऐसा है?" "यस सर, आप देखिए, ऐसा ही होता है। एक भी आदिवासी का मातृभाषा को संविधान में नहीं शामिल किया गया अभी तक। इसीलिए this is also one of the major cause of tribal unrest, beside financial exploitation." ᱚᱱᱟᱧ ᱢᱮᱛᱟ ᱫᱮᱭᱟ ᱡᱮ ᱟᱨᱛᱷᱤᱠ ᱥᱳᱥᱚᱱ ᱯᱟᱥᱟᱯᱟᱥᱤ ᱱᱚᱜᱼᱚᱭ ᱡᱮ ᱟᱞᱮᱭᱟᱜ ᱥᱟᱢᱟᱡᱤᱠ ᱚᱫᱷᱤᱠᱟᱨ ᱠᱚ ᱵᱟᱯᱮ ᱮᱢ ᱟᱠᱟᱫ ᱞᱮᱭᱟ, ᱱᱚᱣᱟ ᱦᱚᱸ ᱠᱤᱱᱛᱩ ᱢᱤᱫᱴᱟᱝ ᱴᱨᱟᱭᱵᱮᱞ ᱠᱚ ᱟᱱᱨᱮᱥᱴ ᱨᱮᱱᱟᱜ ᱢᱤᱫᱴᱟᱝ ᱠᱟᱨᱚᱱ᱾ ᱮᱵᱚᱝ ᱛᱮᱦᱮᱧ ᱱᱚᱣᱟ ᱵᱚᱱ ᱞᱟᱹᱭ ᱮᱫᱟ, ᱫᱷᱚᱨᱚᱢ ᱨᱮᱱᱟᱜ ᱠᱳᱰ ᱵᱟᱝ ᱧᱟᱢ ᱞᱮᱠᱷᱟᱱ ᱚᱱᱟ ᱞᱟᱹᱜᱤᱫ ᱛᱮᱦᱚᱸ ᱥᱟᱱᱛᱟᱲ ᱵᱚᱱ ᱨᱟᱹᱜᱤᱜ ᱠᱟᱱᱟ᱾ ᱚᱱᱟ ᱦᱚᱛᱮᱡ ᱛᱮ 7 ᱯᱷᱮᱵᱽᱨᱩᱣᱟᱨᱤ 2021 3 ᱞᱟᱠᱷ ᱠᱷᱚᱱ ᱦᱚᱸ ᱵᱮᱥᱤ ᱥᱟᱱᱛᱟᱲ ᱠᱚ ᱡᱟᱣᱨᱟ ᱞᱮᱱ ᱛᱟᱵᱚᱱᱟ ᱠᱳᱞᱠᱟᱛᱟ ᱨᱮᱱᱟᱜ ᱦᱩᱞᱥᱟᱹᱭ ᱨᱮ᱾ ᱚᱱᱟ ᱨᱮᱱᱟᱜ ᱚᱨᱡᱚ ᱞᱮᱠᱟ ᱛᱮᱜᱮ ᱵᱚᱱ ᱧᱟᱢ ᱠᱮᱫᱟ 17 ᱯᱷᱮᱵᱽᱨᱩᱣᱟᱨᱤ 2023 ᱨᱮ ᱥᱟᱹᱨᱤ ᱫᱷᱚᱨᱚᱢ ᱨᱮᱱᱟᱜ ᱢᱤᱫᱴᱟᱝ ᱥᱤᱠᱨᱤᱛᱤ ᱵᱤᱫᱷᱟᱱ ᱥᱚᱵᱷᱟ ᱨᱮ ᱵᱤᱞ ᱞᱮᱠᱟᱛᱮ᱾ ᱛᱚ ᱚᱱᱟᱜᱮ ᱛᱮᱦᱮᱧ ᱦᱟᱸᱰᱮ ᱵᱚᱱ ᱤᱫᱤᱭᱮᱫᱟ ᱫᱤᱞᱞᱤ ᱦᱟᱹᱵᱤᱡ᱾ ᱠᱟᱨᱚᱱ ᱱᱚᱰᱮ ᱡᱩᱫᱤ ᱵᱤᱫᱷᱟᱱ ᱥᱚᱵᱷᱟ ᱨᱮ ᱵᱟᱝ ᱯᱟᱥ ᱠᱚᱜᱼᱟ, ᱫᱤᱞᱞᱤ ᱫᱷᱟᱹᱨᱤᱡ ᱟᱵᱚ ᱵᱟᱵᱚᱱ ᱪᱟᱞᱟᱣ ᱠᱚᱜᱼᱟ᱾ ᱫᱤᱞᱞᱤ ᱪᱟᱞᱟᱜ ᱨᱮᱱᱟᱜ ᱞᱟᱹᱭ ᱞᱮᱠᱷᱟᱱ ᱫᱚ ᱡᱟᱦᱟᱸᱭ ᱯᱷᱩᱴᱵᱚᱞ ᱠᱚᱯᱮ ᱠᱷᱮᱞᱟ, ᱱᱚᱣᱟ ᱫᱚ ᱥᱮᱢᱤ ᱯᱷᱟᱭᱱᱮᱞ ᱨᱮᱵᱚᱱ ᱡᱤᱛᱠᱟᱹᱨ ᱟᱠᱟᱱᱟ, ᱛᱮᱦᱮᱧ ᱫᱚ ᱯᱷᱟᱭᱱᱮᱞ ᱠᱷᱮᱞ ᱞᱟᱹᱜᱤᱫ ᱵᱚᱱ ᱪᱟᱞᱟᱜ ᱠᱟᱱᱟ ᱟᱵᱚ ᱫᱤᱞᱞᱤ ᱛᱮ᱾ ᱚᱱᱟᱛᱮ ᱨᱟᱹᱥᱠᱟᱹ ᱥᱟᱺᱦᱤᱡ ᱫᱚ ᱡᱚᱛᱚ ᱦᱚᱲ ᱦᱤᱡᱩᱜ ᱛᱟᱵᱚᱱ ᱯᱮ, ᱠᱟᱨᱚᱱ ᱠᱷᱮᱞ ᱨᱮ ᱟᱵᱚ ᱡᱤᱛᱠᱟᱹᱨ ᱞᱟᱹᱜᱤᱫ ᱜᱮᱵᱚᱱ ᱥᱮᱱᱚᱜ ᱠᱟᱱᱟ᱾ ᱟᱨ ᱡᱟᱦᱟᱸᱭ ᱞᱟᱹᱲᱦᱟᱹᱭᱟᱠᱚ, ᱩᱱᱠᱩ ᱫᱚ ᱛᱤᱥ ᱨᱮᱦᱚᱸ ᱵᱟᱠᱚ ᱵᱷᱟᱜᱟᱜᱼᱟ, ᱩᱱᱠᱩ ᱫᱚᱠᱚ ᱡᱤᱛᱠᱟᱹᱨᱚᱜ ᱜᱮᱭᱟ᱾ ᱱᱚᱜᱼᱚᱭ ᱥᱤᱢ ᱥᱟᱺᱰᱤ ᱯᱮ ᱛᱩᱯᱩᱫ ᱠᱚᱣᱟ, ᱡᱤᱛᱠᱟᱹᱨ ᱠᱟᱛᱮ ᱜᱮ ᱟᱹᱰᱤ ᱦᱚᱲ ᱢᱤᱫᱴᱟᱝ ᱥᱤᱢ ᱛᱮᱜᱮ ᱢᱚᱬᱮ ᱜᱚᱴᱟᱝ ᱥᱤᱢᱮ ᱜᱚᱡ ᱠᱟᱛᱮ ᱟᱹᱜᱩ ᱫᱟᱲᱮᱭᱟᱠᱚᱣᱟᱭ, ᱩᱱᱤ ᱡᱩᱫᱤ ᱢᱚᱱᱮ ᱩᱨᱤᱡ ᱠᱟᱛᱮ ᱟᱬᱜᱚᱱᱟᱭ᱾ ᱛᱚ ᱚᱱᱟ ᱠᱟᱛᱷᱟ ᱜᱮ ᱤᱧ ᱫᱚ ᱛᱮᱦᱮᱧ ᱞᱟᱹᱞᱟᱹᱭ ᱠᱟᱱᱟ, ᱥᱟᱹᱨᱤ ᱫᱷᱚᱨᱚᱢ ᱠᱳᱰ ᱫᱚ ᱟᱵᱚ ᱵᱚᱱ ᱟᱹᱫᱟᱹᱭ ᱜᱮᱭᱟ, ᱟᱨ ᱵᱷᱟᱨᱚᱛ ᱫᱤᱥᱚᱢ ᱫᱚ ᱦᱤᱱᱫᱩ ᱨᱟᱥᱴᱨᱚ ᱞᱮᱠᱟᱛᱮ ᱵᱟᱝ ᱵᱚᱱ ᱜᱷᱳᱥᱚᱱᱟ ᱦᱚᱪᱚᱣᱟᱜᱼᱟ᱾ ᱮᱵᱚᱝ ᱛᱮᱦᱮᱧ ᱱᱚᱣᱟ ᱦᱚᱸ ᱞᱟᱹᱭ ᱦᱩᱭᱩᱜᱼᱟ, ᱵᱷᱟᱨᱚᱛ ᱨᱮᱱ ᱯᱨᱚᱫᱷᱟᱱ ᱢᱚᱱᱛᱨᱤ, ᱨᱟᱥᱴᱨᱚᱯᱚᱛᱤ, ᱥᱚᱨᱟᱥᱴᱨᱚ ᱢᱚᱱᱛᱨᱤ ᱡᱷᱚᱛᱚ ᱦᱚᱲ ᱥᱟᱞᱟᱜ ᱵᱚᱱ ᱧᱟᱯᱟᱢᱟ᱾ 23 ᱰᱤᱥᱮᱢᱵᱚᱨ ᱱᱚᱜᱼᱚᱭ ᱱᱚᱰᱮ ᱟᱞᱮ ᱢᱮᱱᱟᱜ ᱞᱮᱭᱟ, ᱩᱱᱤ ᱵᱟᱵᱩᱞᱟᱞ ᱵᱟᱵᱩ, ᱱᱩᱭ ᱥᱩᱠᱪᱟᱸᱫ ᱵᱟᱵᱩ, ᱥᱩᱫᱮᱵ ᱵᱟᱵᱩ, ᱜᱩᱨᱩᱯᱚᱫᱚ ᱵᱟᱵᱩ ᱫᱚ ᱡᱷᱚᱛᱚ 10 ᱰᱤᱥᱮᱢᱵᱚᱨ ᱥᱟᱹᱨᱤ ᱫᱷᱚᱨᱚᱢ ᱠᱳᱰ ᱧᱟᱢ ᱞᱟᱹᱜᱤᱫ ᱛᱮ ᱵᱷᱟᱨᱚᱛ ᱨᱤᱱᱤᱡ ᱥᱚᱨᱟᱥᱴᱨᱚ ᱢᱚᱱᱛᱨᱤᱭᱟᱜ ᱚᱯᱷᱤᱥ ᱱᱚᱨᱛᱷ ᱵᱞᱚᱠ ᱨᱮ ᱦᱟᱛᱮ ᱦᱟᱛᱮ ᱥᱮᱱ ᱠᱟᱛᱮ ᱪᱤᱴᱷᱤ ᱞᱮ ᱮᱢ ᱦᱚᱴᱚ ᱟᱠᱟᱫᱟ᱾ ᱤᱱᱟᱹ ᱯᱚᱨᱮ ᱜᱮ ᱯᱨᱚᱫᱷᱟᱱ ᱢᱚᱱᱛᱨᱤᱭᱟᱜ ᱚᱯᱷᱤᱥ ᱥᱟᱣᱩᱛᱷ ᱵᱞᱚᱠ, ᱚᱸᱰᱮ ᱦᱚᱸᱞᱮ ᱮᱢ ᱦᱚᱴᱚ ᱟᱠᱟᱫᱟ᱾ ᱚᱱᱟ ᱨᱤᱥᱤᱵᱷ ᱠᱚᱯᱤ ᱦᱚᱸᱠᱚ ᱮᱢ ᱟᱠᱟᱫ ᱞᱮᱭᱟ᱾ ᱛᱟ ᱱᱩᱱᱟᱹᱜ ᱫᱷᱟᱹᱨᱤᱡ ᱟᱵᱚ ᱞᱟᱹᱲᱦᱟᱹᱭ ᱛᱮᱵᱚᱱ ᱥᱮᱱ ᱟᱠᱟᱱᱟ᱾ ᱟᱨ ᱤᱢᱮᱞ ᱛᱮᱢᱟ ᱟᱹᱰᱤ ᱜᱚᱴᱟᱝ ᱠᱚᱞ ᱠᱩᱞ ᱦᱩᱭ ᱟᱠᱟᱱᱟ᱾ ᱮᱵᱚᱝ ᱦᱚᱲ ᱡᱟᱦᱟᱸ ᱠᱚ ᱞᱮᱠᱷᱟ ᱠᱚᱣᱟ, ᱚᱱᱟ department, Registrar General and Census Commissioner, ᱩᱱᱠᱩ ᱥᱟᱶ ᱦᱚᱸ ᱮᱠᱟᱫᱷᱤᱠ ᱵᱟᱨ ᱜᱟᱞᱢᱟᱨᱟᱣ ᱠᱟᱛᱮ ᱞᱮ ᱦᱮᱡ ᱟᱠᱟᱱᱟ᱾ ᱮᱵᱚᱝ ᱩᱱᱠᱩ ᱜᱮᱠᱚ ᱞᱟᱹᱭ ᱮᱫᱟ, ᱨᱮᱡᱤᱥᱴᱟᱨ ᱡᱮᱱᱟᱨᱮᱞ ᱥᱮᱱᱥᱟᱥ ᱠᱚᱢᱤᱥᱚᱱᱟᱨ, ᱡᱮ ᱥᱟᱹᱨᱤ ᱫᱷᱚᱨᱚᱢ ᱫᱚ ᱟᱠᱚᱣᱟᱜ ᱨᱤᱥᱟᱨᱪ ᱣᱤᱝ ᱨᱮᱠᱚ ᱠᱳᱞ ᱟᱠᱟᱫᱟ, ᱟᱯᱮᱭᱟᱜ ᱫᱚ ᱪᱤᱴᱷᱤ ᱡᱚᱛᱚ ᱞᱮ ᱧᱟᱢ ᱟᱠᱟᱫᱟ᱾ ᱚᱱᱮ ᱡᱮ ᱚᱲᱮ ᱚᱨᱯᱟᱛ ᱟᱵᱚ ᱪᱮᱫ ᱞᱮᱠᱟ ᱵᱚᱱ ᱵᱚᱸᱜᱟ ᱵᱩᱨᱩᱜ ᱠᱟᱱᱟ, ᱪᱮᱫ ᱠᱚ ᱠᱟᱱ ᱛᱟᱵᱚᱱᱟ ᱠᱚ ᱫᱟᱲᱮ, ᱛᱤᱥ ᱪᱮᱫ ᱵᱚᱱ ᱵᱚᱸᱜᱟ ᱵᱩᱨᱩᱜ ᱠᱟᱱᱟ, ᱥᱟᱱᱟᱢ ᱞᱮᱠᱟᱱ ᱡᱤᱱᱤᱥ ᱵᱷᱟᱨᱚᱛ ᱥᱚᱨᱠᱟᱨ ᱴᱷᱮᱱ ᱫᱚ ᱠᱤᱱᱛᱩ ᱥᱮᱴᱮᱨ ᱟᱠᱟᱱ ᱛᱟᱵᱚᱱᱟ᱾ ᱟᱫᱚ ᱱᱤᱛᱚᱜ ᱫᱚ ᱥᱚᱥᱚᱨᱤᱨ ᱨᱮᱵᱚᱱ ᱪᱟᱞᱟᱜ ᱠᱟᱱᱟ, ᱚᱱᱟ ᱠᱟᱛᱷᱟ ᱜᱮ ᱦᱮᱠᱟᱛ ᱠᱟᱛᱮ ᱞᱟᱹᱭ ᱞᱟᱹᱜᱤᱫ᱾ ᱚᱱᱟᱛᱮ ᱛᱮᱦᱮᱧ ᱟᱯᱮ ᱛᱮᱦᱮᱧ ᱱᱚᱰᱮ ᱦᱚᱦᱚ ᱡᱟᱣᱨᱟ ᱦᱩᱭ ᱞᱮᱱᱟ᱾ ᱟᱨᱦᱚᱸ ᱱᱟᱜ ᱠᱷᱟᱡ ᱱᱚᱣᱟ ᱞᱟᱹᱲᱦᱟᱹᱭ ᱫᱚ ᱢᱤᱫ ᱫᱤᱱ ᱨᱮᱫᱚ ᱵᱟᱝ ᱪᱟᱵᱟᱜᱼᱟ᱾ ᱢᱤᱫ ᱞᱟᱹᱲᱦᱟᱹᱭ ᱛᱮᱫᱚ ᱥᱟᱱᱟᱢᱟᱜ ᱥᱚᱵ ᱥᱚᱢᱚᱭ ᱫᱚ ᱵᱟᱢ ᱡᱤᱛᱠᱟᱹᱨᱚᱜᱼᱟ᱾ ᱟᱨᱦᱚᱸ ᱛᱟᱭᱚᱢ ᱫᱟᱨᱟᱢ ᱨᱮ ᱱᱚᱝᱠᱟ ᱜᱮᱞᱮ ᱦᱤᱡᱩᱜ ᱛᱟᱵᱚᱱᱟ᱾ ᱟᱨᱦᱚᱸ ᱦᱚᱲ ᱟᱯᱮ ᱡᱟᱦᱟᱸᱭ ᱛᱮᱦᱮᱧ ᱵᱟᱠᱚ ᱦᱮᱡ ᱟᱠᱟᱱᱟ, ᱟᱨᱦᱚᱸ ᱠᱚ ᱦᱤᱡᱩᱜ ᱢᱟ᱾ ᱟᱞᱮ ᱵᱟᱞᱮ ᱦᱤᱡᱩᱜ ᱨᱮᱦᱚᱸ ᱟᱯᱮ ᱦᱚᱸ ᱠᱟᱹᱡ ᱜᱟᱞᱢᱟᱨᱟᱜ ᱛᱟᱵᱚᱱ ᱯᱮ, ᱫᱷᱚᱨᱚᱢ ᱨᱮᱱᱟᱜ ᱠᱳᱰ ᱪᱮᱫᱟᱜ ᱫᱚᱨᱠᱟᱨᱚᱜᱼᱟ᱾ ᱮᱵᱚᱝ ᱱᱚᱣᱟ ᱛᱤᱱ ᱢᱟᱨᱟᱝ ᱤᱢᱯᱚᱨᱴᱮᱱᱴ ᱡᱤᱱᱤᱥ ᱠᱟᱱᱟ᱾ ᱡᱟᱦᱟᱸ ᱴᱷᱮᱱ ᱜᱮ ᱟᱵᱚᱣᱟᱜ ᱥᱚᱨᱠᱟᱨᱤ ᱠᱟᱜᱚᱡᱽ ᱨᱮ ᱧᱮᱞ ᱢᱟ, ᱟᱢᱟᱜ ᱧᱩᱛᱩᱢ, ᱟᱯᱟᱛ ᱧᱩᱛᱩᱢ, ᱮᱸᱜᱟᱛ ᱧᱩᱛᱩᱢ, ᱡᱟᱹᱛ, ᱫᱷᱚᱨᱚᱢ, ᱚᱱᱟ ᱠᱚ ᱡᱷᱚᱛᱚ ᱠᱩᱞᱤᱭᱟ᱾ ᱛᱟᱨᱯᱚᱨᱮ ᱥᱮᱥ ᱨᱮ ᱠᱩᱞᱤᱭᱮᱫ ᱢᱮᱭᱟ ᱴᱷᱤᱠᱟᱹᱱᱟ᱾ ᱜᱚᱴᱟ ᱜᱮ ᱱᱚᱣᱟ ᱫᱚ ᱞᱟᱜᱟᱜ ᱠᱟᱱᱟ᱾ ᱤᱧ ᱡᱚᱠᱷᱚᱱ ᱰᱚᱠᱴᱚᱨᱮᱴ ᱨᱮᱱᱟᱜ ᱤᱧ ᱛᱷᱤᱥᱤᱥ ᱤᱧ ᱥᱟᱵᱢᱤᱴ ᱮᱫ ᱛᱤᱧᱟ, ᱢᱤᱫᱴᱟᱝ ᱢᱤᱫ ᱯᱟᱛᱟ ᱨᱮᱱᱟᱜ ᱠᱚ ᱯᱷᱤᱞᱟᱯ ᱦᱚᱪᱚᱧ ᱠᱟᱱᱟ᱾ ᱯᱳᱭᱞᱳ ᱨᱮ ᱚᱞ ᱢᱮᱱᱟᱜᱼᱟ ᱱᱮᱢ, ᱛᱟᱨᱯᱚᱨᱮ ᱚᱞ ᱢᱮᱱᱟᱜᱼᱟ ᱨᱤᱞᱤᱡᱤᱭᱟᱱ, ᱛᱟᱨᱯᱚᱨᱮ ᱮᱴᱟᱜᱟᱜ ᱠᱚ, ᱛᱟᱨᱯᱚᱨᱮ ᱰᱤᱜᱽᱨᱤ ᱠᱚ᱾ ᱛᱟᱦᱞᱮ ᱱᱩᱱᱟᱹᱜ ᱫᱚ ᱱᱩᱱᱟᱹᱜ ᱤᱢᱯᱚᱨᱴᱮᱱᱴ ᱡᱤᱱᱤᱥ ᱠᱟᱱᱟ᱾ ᱟᱢ ᱚᱠᱟ ᱫᱷᱚᱨᱚᱢ ᱨᱤᱱᱤᱡ ᱦᱚᱲ ᱠᱟᱱᱟᱢ, ᱚᱱᱟ ᱯᱳᱭᱞᱳᱭ ᱧᱮᱞ ᱛᱟᱢᱟ᱾ ᱡᱟᱦᱟᱸᱭ ᱵᱤᱫᱮᱥ ᱠᱚᱯᱮ ᱪᱟᱞᱟᱜᱼᱟ, ᱚᱸᱰᱮ ᱦᱚᱸ ᱧᱮᱞ ᱛᱟᱢᱟ ᱟᱢ ᱫᱚ ᱚᱠᱟ ᱫᱷᱚᱨᱚᱢ ᱨᱤᱱᱤᱡ ᱦᱚᱲ ᱠᱟᱱᱟᱢ᱾ ᱚᱱᱟ ᱫᱚ ᱩᱱᱟᱹᱜ ᱟᱞᱜᱟ ᱡᱤᱱᱤᱥ ᱫᱚ ᱵᱟᱝ ᱠᱟᱱᱟ᱾ ᱟᱨ ᱱᱤᱛᱚᱜ ᱡᱟᱦᱟᱸᱭ ᱵᱚᱠᱟ ᱥᱮ ᱴᱚᱭᱦᱟ ᱤᱧ ᱢᱮᱛᱟ ᱠᱚᱣᱟ, ᱟᱯᱱᱟᱨ ᱛᱮᱜᱮ ᱟᱯᱱᱟᱨᱟᱜ ᱫᱷᱚᱨᱚᱢ ᱨᱮᱱᱟᱜ ᱧᱩᱛᱩᱢ ᱯᱟᱞᱴᱟᱣ ᱠᱚ ᱪᱮᱥᱴᱟᱭᱮᱫᱟ᱾ ᱚᱠᱚᱭ ᱫᱚᱠᱚ ᱞᱟᱹᱭᱫᱟ ᱥᱟᱨᱱᱟ, ᱚᱠᱚᱭ ᱫᱚ ᱞᱟᱹᱭᱫᱟ ᱟᱹᱫᱤᱵᱟᱹᱥᱤ ᱫᱷᱚᱨᱚᱢ, ᱚᱠᱚᱭ ᱫᱚᱠᱚ ᱞᱟᱹᱭᱫᱟ ᱪᱮᱫ ᱫᱷᱚᱨᱚᱢ ᱠᱚ ᱟᱨ ᱠᱚ ᱧᱩᱛᱩᱢᱟᱜ ᱠᱟᱱᱟ᱾ ᱱᱩᱠᱩ ᱫᱚ ᱟᱹᱰᱤ ᱵᱟᱹᱲᱤᱡ ᱦᱚᱲ ᱠᱟᱱᱟ ᱠᱚ, ᱩᱱᱠᱩᱣᱟᱜ ᱤᱱᱴᱮᱱᱥᱚᱱ ᱜᱮ ᱠᱷᱟᱨᱟᱯᱟ᱾ ᱟᱢ ᱛᱮ ᱟᱢᱟᱜ ᱧᱩᱛᱩᱢ ᱪᱮᱫᱟᱜ ᱮᱢ ᱚᱪᱚᱜᱚᱜᱼᱟ? ᱡᱟᱦᱟᱸ ᱢᱤᱫᱴᱟᱝ ᱮᱥᱴᱟᱵᱞᱤᱥ ᱨᱤᱞᱤᱡᱤᱭᱟᱱ, ᱛᱮᱦᱮᱧ ᱧᱮᱞ ᱛᱟᱵᱚᱱ ᱯᱮ, ᱥᱟᱹᱨᱤ ᱫᱷᱚᱨᱚᱢ ᱨᱮᱱᱟᱜ ᱧᱩᱛᱩᱢ ᱫᱚ ᱵᱷᱟᱨᱚᱛ ᱥᱚᱨᱠᱟᱨᱟᱜ ᱵᱤᱵᱷᱤᱱᱱᱚ ᱯᱩᱛᱷᱤ ᱯᱚᱛᱚᱵ ᱠᱚᱨᱮ, ᱨᱮᱠᱚᱨᱰ ᱠᱚᱨᱮ ᱢᱮᱱᱟᱜᱼᱟ, ᱞᱳᱠ ᱜᱚᱱᱚᱱᱟ ᱨᱤᱯᱳᱨᱴ ᱠᱚᱨᱮ ᱢᱮᱱᱟᱜᱼᱟ᱾ ᱛᱚ ᱦᱚᱸᱜᱼᱚ ᱱᱚᱣᱟ ᱠᱚᱫᱚ ᱟᱞᱚᱯᱮ ᱚᱪᱚᱜ ᱛᱟᱵᱚᱱᱟ, ᱱᱚᱣᱟ ᱵᱩᱡᱷᱟᱹᱣ ᱛᱟᱵᱚᱱ ᱯᱮ᱾ ᱡᱟᱦᱟᱸᱭ ᱨᱟᱡᱽᱱᱤᱛᱤ ᱞᱟᱹᱜᱤᱫ ᱠᱚ ᱪᱮᱥᱴᱟᱭᱮᱫᱟ ᱡᱷᱚᱛᱚ ᱟᱹᱫᱤᱵᱟᱹᱥᱤ ᱢᱤᱫ ᱞᱟᱹᱜᱤᱫ ᱛᱮ, ᱢᱤᱫ ᱠᱟᱛᱮ ᱩᱱᱠᱩ ᱠᱚ ᱠᱷᱚᱡᱽ ᱠᱟᱱᱟ, ᱡᱷᱚᱛᱚ ᱟᱹᱫᱤᱵᱟᱹᱥᱤ ᱢᱤᱫ ᱥᱟᱶ ᱛᱮᱠᱚ ᱦᱮᱡ ᱠᱟᱱᱟ, ᱡᱷᱚᱛᱚ ᱦᱚᱲᱟᱜ ᱵᱷᱳᱴ ᱵᱚᱱ ᱧᱟᱢᱟ᱾ ᱩᱱᱠᱩ ᱫᱚ ᱵᱷᱳᱴ ᱨᱮᱱᱟᱜ ᱨᱟᱡᱽᱱᱤᱛᱤ ᱠᱟᱱᱟ᱾ ᱩᱱᱠᱩ ᱫᱚ ᱥᱟᱱᱛᱟᱲ ᱡᱟᱹᱛᱤ ᱥᱚᱛᱛᱟ ᱨᱚᱠᱠᱷᱟ ᱞᱟᱹᱜᱤᱫ ᱫᱚ ᱵᱟᱠᱚ ᱞᱟᱹᱲᱦᱟᱹᱭᱮᱫᱟ᱾